ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧᱟᱹᱜ ᱜᱚᱰ ᱡᱚᱦᱟᱨ ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱥᱟᱶᱛᱮ ᱛᱮᱦᱮᱧᱟᱜ ᱱᱟᱣᱟ ᱵᱷᱤᱰᱤᱭᱳ ᱨᱮ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱯᱟᱹᱨᱥᱤ ᱯᱚᱦᱟ᱾ ᱯᱟᱹᱨᱥᱤ ᱯᱚᱦᱟ ᱨᱮᱱᱟᱜ ᱛᱮᱦᱮᱧ ᱫᱚ 6 ᱟᱱᱟᱜ ᱵᱷᱤᱰᱤᱭᱳ ᱠᱟᱱᱟ᱾ ᱡᱟᱦᱟᱸᱭ ᱠᱚ ᱡᱩᱫᱤ 1 ᱠᱷᱚᱱ 5 ᱟᱱᱟᱜ ᱵᱷᱤᱰᱤᱭᱳ ᱵᱟᱵᱚᱱ ᱧᱮᱞ ᱠᱟᱜᱼᱟ, ᱯᱞᱮᱞᱤᱥᱴ ᱨᱮ ᱢᱮᱱᱟᱜᱼᱟ, ᱚᱸᱰᱮ ᱠᱷᱚᱱ ᱵᱚᱱ ᱧᱮᱞ ᱫᱟᱲᱮᱭᱟᱜᱼᱟ᱾ ᱛᱮᱦᱮᱧ ᱫᱚᱵᱚᱱ ᱯᱟᱲᱦᱟᱣᱟ ᱛᱩᱭᱩ ᱟᱨ ᱵᱷᱮᱰᱟ ᱨᱮᱭᱟᱜ ᱠᱟᱛᱷᱟ ᱟᱨ ᱛᱩᱨᱩᱭ ᱨᱤᱛᱩ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱛᱩᱭᱩ ᱟᱨ ᱵᱷᱮᱰᱟ ᱨᱮᱭᱟᱜ ᱠᱟᱛᱷᱟ ᱠᱷᱚᱱ ᱪᱮᱫ ᱥᱤᱠᱷᱱᱟᱹᱛ ᱧᱟᱢᱚᱜ ᱠᱟᱱᱟ ᱟᱨ ᱛᱩᱨᱩᱭ ᱨᱤᱛᱩ ᱠᱷᱚᱱ ᱪᱮᱫ ᱵᱚᱱ ᱵᱟᱰᱟᱭᱮᱜᱼᱟ, ᱚᱱᱟ ᱵᱚᱱ ᱵᱟᱰᱟᱭ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱚᱱᱟ ᱢᱟᱲᱟᱝ ᱨᱮ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱱᱤᱛᱚᱜ ᱫᱚᱵᱚᱱ ᱯᱟᱲᱦᱟᱣ ᱞᱮᱜᱮ᱾ ᱛᱩᱭᱩ ᱟᱨ ᱵᱷᱮᱰᱟ ᱨᱮᱭᱟᱜ ᱠᱟᱛᱷᱟ᱾ ᱢᱤᱫ ᱫᱤᱱ ᱥᱤᱢ ᱨᱟᱜ ᱛᱮ ᱢᱤᱫᱴᱟᱹᱝ ᱛᱩᱭᱩ ᱵᱟᱲᱜᱮ ᱥᱮᱫ ᱮ ᱦᱮᱡ ᱞᱮᱱᱟᱭ᱾ ᱥᱮᱛᱟ ᱠᱚ ᱩᱱᱤ ᱠᱚ ᱧᱮᱞ ᱧᱟᱢ ᱠᱮᱫᱮᱭᱟ, ᱟᱫᱚ ᱵᱷᱩᱜ ᱠᱟᱛᱮ ᱠᱚ ᱞᱟᱜᱟ ᱠᱮᱫᱮᱭᱟ᱾ ᱛᱩᱭᱩ ᱫᱚ ᱵᱚᱛᱚᱨ ᱛᱮ ᱟᱹᱰᱤ ᱨᱩᱛᱩᱡ ᱮ ᱫᱟᱹᱲ ᱠᱮᱫᱟᱭ᱾ ᱚᱱᱛᱮ ᱨᱮ ᱢᱤᱫᱴᱟᱹᱝ ᱠᱩᱧ ᱛᱟᱦᱮᱸ ᱠᱟᱱᱟ᱾ ᱛᱩᱭᱩ ᱚᱱᱟ ᱠᱩᱧ ᱫᱚ ᱵᱟᱭ ᱛᱷᱤᱜ ᱟᱱᱟᱭ, ᱚᱸᱰᱮ ᱧᱩᱨ ᱜᱚᱫ ᱮᱱᱟ᱾ ᱥᱮᱛᱟ ᱠᱚᱫᱚ ᱟᱫᱚ ᱛᱩᱭᱩ ᱛᱮᱫ ᱵᱟᱠᱚ ᱧᱮᱞ ᱧᱟᱢ ᱞᱮᱫᱮ ᱠᱷᱟᱱ ᱚᱸᱰᱮ ᱠᱷᱚᱱ ᱫᱚᱠᱚ ᱨᱩᱣᱟᱹᱲ ᱮᱱᱟ᱾ ᱛᱩᱭᱩ ᱫᱚ ᱥᱮᱛᱟ ᱴᱷᱮᱱ ᱠᱷᱚᱱ ᱫᱚᱭ ᱵᱟᱧᱪᱟᱣ ᱮᱱᱟᱭ, ᱢᱮᱱᱠᱷᱟᱱ ᱠᱩᱧ ᱠᱷᱚᱱ ᱫᱚ ᱵᱟᱭ ᱨᱟᱠᱟᱵ ᱫᱟᱲᱮᱭᱟᱫᱟᱭ᱾ ᱚᱱᱟ ᱠᱩᱧ ᱫᱟᱜ ᱨᱮ ᱪᱟᱯᱮ ᱠᱟᱛᱮᱱ ᱛᱟᱦᱮᱸ ᱮᱱᱟᱭ᱾ ᱥᱮᱛᱟᱜ ᱮᱱ ᱠᱷᱟᱱ ᱢᱤᱫᱴᱟᱹᱝ ᱵᱷᱮᱰᱟ ᱚᱸᱰᱮ ᱥᱮᱴᱮᱨ ᱮᱱᱟᱭ᱾ ᱠᱩᱧ ᱟᱲᱮ ᱨᱮᱭᱟᱜ ᱛᱟᱥᱟᱫ ᱟᱹᱛᱤᱧ ᱟᱹᱛᱤᱧ ᱟᱫᱚ ᱠᱩᱧ ᱫᱟᱜ ᱮ ᱩᱭᱩᱝ ᱜᱚᱫ ᱠᱮᱫᱼᱟ᱾ ᱠᱷᱟᱱ ᱜᱮ ᱛᱩᱭᱩ ᱢᱮᱱ ᱜᱚᱫ ᱠᱮᱫᱼᱟᱭ, "ᱪᱮᱫ ᱮᱢ ᱩᱭᱩᱝ ᱮᱫᱟ ᱵᱚᱭᱦᱟ?" ᱫᱮᱞᱟ ᱫᱚᱱ ᱟᱬᱜᱚᱱ ᱢᱮ, ᱱᱚᱰᱮᱱᱟᱜ ᱫᱟᱜ ᱜᱩᱲ ᱞᱮᱠᱟ ᱦᱮᱲᱮᱢᱟ᱾ ᱤᱧ ᱢᱟ ᱧᱩ ᱛᱮᱦᱚᱸ ᱵᱟᱹᱧ ᱵᱷᱟᱜᱟᱜ ᱠᱟᱱᱟ᱾" ᱵᱷᱮᱰᱟ ᱢᱮᱱ ᱜᱚᱫ ᱠᱮᱫᱼᱟᱭ, "ᱥᱟᱹᱨᱤᱜᱮ?" ᱛᱩᱭᱩ ᱢᱮᱱ ᱜᱚᱫ ᱠᱮᱫᱼᱟᱭ, "ᱥᱟᱹᱨᱤᱜᱮ, ᱟᱢ ᱫᱚᱢ ᱜᱟᱛᱮ ᱠᱟᱱ ᱛᱤᱧᱟ, ᱚᱱᱟᱛᱤᱧ ᱞᱟᱹᱭᱟᱢ ᱠᱟᱱᱟ᱾ ᱡᱟᱦᱟᱸᱭ ᱫᱚ ᱦᱩᱱᱟᱹᱝ ᱵᱟᱹᱧ ᱞᱟᱹᱭ ᱟᱠᱚᱣᱟ᱾ ᱫᱮᱞᱟ, ᱫᱚᱱ ᱟᱬᱜᱚᱱ ᱢᱮ᱾" ᱵᱷᱮᱰᱟ ᱫᱚ ᱵᱩᱜᱤ ᱵᱟᱹᱲᱤᱡ ᱪᱮᱫ ᱦᱚᱸ ᱵᱟᱭ ᱩᱭᱦᱟᱹᱨ ᱟᱹᱪᱩᱨ ᱠᱟᱛᱮᱱ ᱩᱱᱤ ᱛᱩᱭᱩᱣᱟᱜ ᱯᱟᱹᱥᱤᱭᱟᱹᱨ ᱠᱟᱛᱷᱟ ᱛᱮ ᱫᱚᱱ ᱟᱬᱜᱚ ᱜᱚᱫ ᱮᱱᱟᱭ᱾ ᱟᱫᱚ ᱛᱩᱭᱩ ᱯᱟᱱᱛᱮ ᱛᱮ ᱪᱟᱯᱮ ᱮᱱᱟᱭ ᱠᱷᱟᱱ ᱜᱮ ᱛᱩᱭᱩ ᱫᱚ ᱵᱷᱮᱰᱟ ᱫᱮᱭᱟ ᱨᱮᱭ ᱫᱮᱡ ᱜᱚᱫ ᱮᱱᱟ᱾ ᱚᱸᱰᱮ ᱠᱷᱚᱱ ᱮ ᱫᱚᱱ ᱜᱚᱫ ᱠᱟᱫᱼᱟᱭ ᱜᱷᱩᱴᱩ ᱛᱮ᱾ ᱟᱫᱚ ᱯᱷᱤᱲᱟᱹᱢ ᱯᱷᱟᱴ ᱮ ᱫᱟᱹᱲ ᱠᱮᱫᱟᱭ ᱵᱤᱨ ᱥᱮᱫ᱾ ᱵᱷᱮᱰᱟ ᱫᱚ ᱚᱸᱰᱮ ᱜᱮ ᱩᱰᱩᱰᱩᱵᱩ ᱩᱱᱩᱢ ᱜᱚᱡ ᱮᱱᱟ᱾ ᱛᱩᱭᱩ ᱥᱮᱭᱟᱱ ᱚᱱᱟᱛᱮ ᱵᱟᱧᱪᱟᱣ ᱮᱱᱟᱭ, ᱵᱷᱮᱰᱟ ᱫᱚᱭ ᱚᱸᱰᱚᱭᱮᱱᱟᱭ, ᱚᱱᱟᱛᱮ ᱜᱚᱡ ᱮᱱᱟ᱾ ᱱᱤᱛᱚᱜ ᱫᱚᱵᱚᱱ ᱧᱮᱞᱟ ᱨᱤᱛᱩ᱾ ᱵᱟᱵᱟᱨ ᱪᱟᱸᱫᱚ ᱨᱮᱭᱟᱜ ᱨᱤᱛᱩ ᱢᱤᱫ ᱞᱮᱠᱟᱱ, ᱡᱟ ᱨᱮᱭᱟᱜ ᱚᱨᱥᱚᱝ ᱦᱚᱸ ᱢᱤᱫ ᱞᱮᱠᱟᱱ᱾ ᱵᱟᱵᱟᱨ ᱪᱟᱸᱫᱚ ᱨᱮᱭᱟᱜ ᱥᱟᱭ ᱫᱚ ᱚᱱᱟᱛᱮ ᱟᱨᱦᱚᱸ ᱧᱩᱛᱩᱢ ᱟᱠᱟᱱ ᱨᱤᱛᱩ ᱢᱮᱱᱛᱮ᱾ ᱯᱩᱥ ᱟᱨ ᱢᱟᱜᱽ ᱠᱤᱱ ᱫᱚ ᱨᱟᱵᱟᱝ ᱨᱤᱛᱩ, ᱨᱟᱵᱟᱝ ᱥᱟᱹᱨᱫᱤ ᱧᱤᱫᱟᱹ ᱥᱤᱥᱤᱨ ᱧᱩᱨᱩᱜ, ᱦᱩᱲᱩ ᱮᱱᱚᱜ ᱦᱩᱭᱩᱜ, ᱠᱷᱚᱸᱫ ᱠᱚ ᱥᱟᱢᱴᱟᱣ, ᱡᱚᱢᱟᱜ ᱠᱚᱫᱚ ᱩᱱ ᱫᱚ ᱵᱟᱭ ᱛᱟᱦᱮᱸ ᱫᱚᱜ᱾ ᱯᱷᱟᱹᱜᱩᱱ ᱟᱨ ᱪᱟᱹᱛ ᱠᱤᱱ ᱫᱚ ᱱᱤᱨᱚᱱ ᱨᱤᱛᱩ, ᱚᱦᱚᱨ ᱱᱤᱨᱚᱱᱚᱜ, ᱢᱚᱜᱚᱭ ᱦᱚᱭ ᱦᱤᱡᱩᱜ, ᱫᱟᱨᱮ ᱞᱟᱲᱮ ᱠᱚᱨᱮ ᱵᱟᱦᱟ ᱵᱟᱦᱟᱜ, ᱞᱟᱥᱟᱬᱦᱮᱫ ᱜᱮ ᱵᱟᱦᱟ ᱵᱚᱸᱜᱟ ᱦᱩᱭᱩᱜ᱾ ᱵᱟᱹᱭᱥᱟᱹᱛ ᱟᱨ ᱡᱷᱮᱸᱴ ᱠᱤᱱ ᱫᱚ ᱥᱤᱛᱩᱝ ᱨᱤᱛᱩ, ᱥᱤᱛᱩᱝ ᱥᱟᱹᱨᱫᱤ, ᱩᱲᱩᱢ ᱯᱩᱴᱩᱜ ᱥᱤᱛᱩᱝ, ᱢᱤᱢᱤᱫ ᱫᱤᱱ ᱫᱚ ᱦᱚᱭ ᱫᱟᱜ ᱦᱚᱸ ᱦᱤᱡᱩᱜ, ᱥᱤᱭᱳᱜ ᱛᱟᱠᱚᱜ, ᱦᱩᱲᱩ ᱮᱨᱚᱜ ᱜᱟᱱᱚᱜ᱾ ᱟᱥᱟᱲ ᱟᱨ ᱥᱟᱱ ᱠᱤᱱ ᱫᱚ ᱡᱟᱹᱯᱩᱫ ᱨᱤᱛᱩ, ᱡᱟᱹᱯᱩᱫ ᱥᱟᱹᱨᱫᱤ ᱫᱟᱜ ᱫᱚ ᱜᱷᱟᱱᱮ ᱦᱤᱡᱩᱜ, ᱵᱟᱹᱫᱽ ᱵᱟᱹᱭᱦᱟᱹᱲ ᱜᱚᱴᱟ ᱯᱟᱲᱟ ᱫᱟᱜᱚᱜ, ᱦᱩᱲᱩ ᱠᱚ ᱠᱟᱰᱷᱟᱱ ᱟᱨ ᱨᱚᱦᱚᱭ ᱞᱟᱜᱚᱜ᱾ ᱵᱷᱟᱫᱚᱨ ᱫᱟᱸᱥᱟᱭ ᱠᱤᱱ ᱫᱚ ᱦᱮᱢᱟᱞ ᱨᱤᱛᱩ, ᱚᱛ ᱦᱮᱢᱟᱞᱚᱜ, ᱥᱮᱨᱢᱟ ᱨᱟᱞᱟᱜᱚᱜ, ᱦᱩᱲᱩ ᱫᱟᱨᱮ ᱠᱚ ᱦᱟᱹᱨᱭᱟᱹᱲ ᱜᱮ, ᱚᱛ ᱥᱮᱨᱢᱟ ᱜᱚᱴᱟ ᱜᱮ ᱧᱮᱞᱚᱜ ᱢᱚᱡᱽ ᱜᱮ᱾ ᱥᱚᱦᱨᱟᱭ ᱟᱸᱜᱷᱟᱬ ᱠᱤᱱ ᱫᱚ ᱦᱟᱣᱮᱫ ᱨᱤᱛᱩ, ᱚᱛ ᱦᱟᱣᱮᱫᱚᱜ, ᱦᱩᱲᱩ ᱜᱮᱞᱮ ᱞᱤᱰᱩᱨ, ᱤᱨᱚᱜ ᱜᱟᱱᱚᱜ ᱟᱫᱚ ᱨᱟᱹᱥᱠᱟᱹ ᱪᱚᱦᱞᱟᱣ, ᱦᱮᱸᱥᱮᱡ ᱥᱮᱠᱮᱡ ᱥᱚᱦᱨᱟᱭ ᱢᱟᱲᱟᱝ ᱦᱤᱡᱩᱜ᱾ ᱵᱷᱤᱰᱤᱭᱳ ᱫᱚ ᱛᱟᱦᱮᱸ ᱠᱟᱱᱟ ᱛᱩᱭᱩ ᱟᱨ ᱵᱷᱮᱰᱟ ᱨᱮᱭᱟᱜ ᱠᱟᱛᱷᱟ ᱟᱨ ᱛᱩᱨᱩᱭ ᱨᱤᱛᱩ᱾ ᱵᱷᱤᱰᱤᱭᱳ ᱧᱮᱞ ᱠᱟᱛᱮᱫ ᱟᱨ ᱟᱸᱡᱚᱢ ᱠᱟᱛᱮᱫ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ, ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾